ᱟᱨ ᱢᱤᱫ ᱫᱚᱢ, ᱟᱨ ᱢᱤᱫ ᱫᱚᱢ᱾ ᱦᱳᱭ᱾ ᱦᱮᱸ᱾ ᱚᱱᱮ ᱵᱟᱲᱟᱭ ᱠᱟᱱ ᱜᱮᱭᱟᱭ᱾ ᱟᱹᱰᱤ ᱱᱟᱯᱟᱭ᱾ ᱡᱟᱦᱟᱸ ᱞᱮᱠᱟ ᱱᱚᱵᱷᱮᱢᱵᱚᱨ ᱨᱮ ᱦᱩᱭᱩᱜᱼᱟ᱾ ᱛᱚ ᱟᱹᱵᱤᱱ ᱵᱟᱲᱟᱭᱟᱵᱤᱱ ᱪᱮ ᱵᱟᱝ ᱚᱱᱛᱮ ᱨᱮ ᱢᱟᱲᱟᱝ ᱨᱮ ᱦᱩᱭᱩᱜᱼᱟ ᱢᱮᱱᱛᱮ ᱥᱚᱦᱨᱟᱭ? ᱱᱚᱛᱮ ᱛᱟᱭᱚᱢ ᱪᱮᱫᱟᱜ ᱦᱩᱭᱩᱜᱼᱟ? ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱱᱚᱣᱟ ᱡᱟᱦᱟᱸ ᱡᱟᱭᱜᱟ ᱯᱮ ᱧᱮᱞᱮᱜᱼᱟ, ᱱᱚᱸᱰᱮ ᱠᱷᱚᱱ ᱫᱚ ᱮᱠᱫᱚᱢ ᱞᱚᱞᱚ ᱫᱟᱜ ᱚᱰᱚᱠᱚᱜ ᱠᱟᱱᱟ᱾ ᱟᱨ ᱱᱚᱣᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ ᱛᱟᱛᱞᱳᱭ, ᱡᱟᱦᱟᱸ ᱫᱚ ᱫᱩᱢᱠᱟ ᱨᱮ ᱯᱟᱲᱟᱜ ᱠᱟᱱᱟ᱾ ᱤᱧ ᱡᱚᱠᱷᱚᱱ ᱤᱧ ᱟᱸᱡᱚᱢ ᱞᱮᱜᱼᱟ ᱠᱤ ᱱᱚᱝᱠᱟ ᱢᱤᱫᱴᱟᱝ ᱡᱟᱭᱜᱟ ᱢᱮᱱᱟᱜᱼᱟ, ᱡᱟᱦᱟᱸ ᱠᱷᱚᱱ ᱫᱚ ᱚᱛ ᱠᱷᱚᱱ ᱞᱚᱞᱚ ᱫᱟᱜ ᱩᱰᱩᱠᱚᱜ ᱠᱟᱱᱟ, ᱟᱨ 12 ᱢᱟᱹᱦᱤᱱᱟ ᱞᱚᱞᱚ ᱫᱟᱜ ᱩᱰᱩᱠᱚᱜᱼᱟ, ᱟᱨ ᱱᱚᱣᱟ ᱡᱟᱦᱟᱸ ᱫᱟᱜ ᱢᱮᱱᱟᱜᱼᱟ, ᱱᱚᱝᱠᱟ ᱡᱚᱴᱮᱫ ᱤᱧ, ᱠᱚᱢ ᱥᱮ ᱠᱚᱢ 40 ᱴᱩ 50 ᱰᱤᱜᱽᱨᱤ, 60 ᱰᱤᱜᱽᱨᱤ ᱫᱷᱟᱹᱵᱤᱡ ᱴᱷᱤᱠᱟᱹᱜ ᱠᱟᱱᱟ᱾ ᱛᱚ ᱦᱟᱸᱰᱮ ᱫᱚ ᱯᱟᱞᱮ ᱢᱮᱵᱤ 80 ᱰᱤᱜᱽᱨᱤ, 100 ᱰᱤᱜᱽᱨᱤ ᱦᱚᱸ ᱢᱮᱱᱟᱜᱼᱟ, ᱡᱟᱦᱟᱸ ᱚᱨᱤᱡᱤᱱᱟᱞ ᱯᱚᱭᱮᱱᱴ ᱢᱮᱱᱟᱜᱼᱟ, ᱡᱟᱦᱟᱸ ᱠᱷᱚᱱ ᱫᱟᱜ ᱚᱰᱚᱠᱚᱜ ᱠᱟᱱᱟ᱾ ᱵᱟᱴ ᱱᱚᱸᱰᱮ ᱥᱮᱴᱮᱨᱚᱜ ᱥᱮᱴᱮᱨᱚᱜ ᱛᱮᱫᱚ ᱠᱟᱹᱴᱤᱡ ᱨᱮᱭᱟᱲᱚᱜ ᱠᱟᱱᱟ, ᱵᱟᱴ ᱮᱱᱛᱮ ᱨᱮᱦᱚᱸ ᱱᱚᱸᱰᱮ ᱦᱚᱸ ᱫᱷᱩᱜᱤᱭᱟᱹ ᱚᱰᱚᱠᱚᱜ ᱠᱟᱱᱟ, ᱛᱚ ᱯᱩᱨᱟᱹ ᱞᱚᱞᱚ ᱜᱮᱭᱟ᱾ ᱛᱚ ᱤᱧ ᱫᱮᱠᱷᱟᱣ ᱟᱯᱮ ᱠᱟᱹᱱᱟᱹᱧ ᱚᱨᱤᱡᱤᱱᱟᱞ ᱚᱠᱟ ᱠᱷᱚᱱ ᱫᱟᱜ ᱚᱰᱚᱠᱚᱜ ᱠᱟᱱᱟ, ᱚᱸᱰᱮ ᱜᱮ᱾ ᱡᱟᱦᱟᱸ ᱱᱚᱜᱼᱚ ᱱᱚᱣᱟ ᱠᱩᱧ ᱯᱮ ᱧᱮᱞᱮᱜᱼᱟ, ᱱᱚᱜᱼᱚ ᱱᱚᱣᱟ ᱠᱩᱧ ᱠᱷᱚᱱ ᱮᱠᱪᱩᱭᱮᱞ ᱨᱮ ᱞᱚᱞᱚ ᱫᱟᱜ ᱫᱚ ᱚᱰᱚᱠᱚᱜ ᱠᱟᱱᱟ᱾ ᱱᱚᱣᱟ ᱡᱟᱹᱞᱤ ᱠᱚ ᱞᱟᱜᱟᱣ ᱟᱠᱟᱜᱼᱟ, ᱱᱚᱣᱟ ᱡᱟᱹᱞᱤ ᱠᱷᱚᱱ ᱰᱟᱭᱨᱮᱠᱴᱞᱤ, ᱱᱚᱣᱟ ᱡᱟᱹᱞᱤ ᱫᱚ ᱱᱚᱣᱟ ᱠᱷᱟᱹᱛᱤᱨ ᱠᱚ ᱞᱟᱜᱟᱣ ᱟᱠᱟᱜᱼᱟ ᱠᱤ ᱛᱟᱠᱤ ᱟᱱᱫᱟᱨ ᱥᱮᱱ ᱠᱟᱛᱮ ᱡᱟᱦᱟᱸᱭ ᱠᱚ ᱟᱞᱚ ᱠᱚ ᱥᱩᱭᱥᱟᱭᱤᱰ ᱠᱚ ᱫᱟᱲᱮᱭᱟᱜ ᱢᱟ, ᱡᱟᱦᱟᱱᱟᱜ ᱚᱜᱷᱚᱴᱚᱱ ᱟᱞᱚ ᱜᱷᱚᱴᱟᱜ ᱢᱟ᱾ ᱱᱚᱸᱰᱮ ᱫᱚ ᱯᱩᱨᱟᱹ ᱫᱟᱜ ᱦᱮᱰᱮᱡᱚᱜ ᱠᱟᱱᱟ, ᱡᱟᱦᱟᱸ ᱞᱮᱠᱟ ᱟᱵᱚ ᱰᱤᱯᱪᱤ ᱨᱮ ᱫᱟᱜ ᱵᱚᱱ ᱦᱮᱰᱮᱡᱟ, ᱚᱱᱠᱟ ᱦᱮᱰᱮᱡᱚᱜ ᱠᱟᱱᱟ᱾ ᱛᱚ ᱱᱚᱸᱰᱮ ᱠᱷᱚᱱ ᱫᱟᱜ ᱚᱰᱚᱠᱚᱜ ᱠᱟᱱᱟ, ᱱᱚᱝᱠᱟᱛᱮ, ᱱᱚᱝᱠᱟᱛᱮ, ᱱᱚᱝᱠᱟᱛᱮ ᱱᱚᱸᱰᱮ ᱠᱨᱚᱥᱚᱜ ᱠᱟᱱᱟ, ᱱᱚᱸᱰᱮ ᱨᱮᱭᱟᱲ ᱧᱚᱜ ᱠᱟᱛᱮ, ᱛᱟᱨᱯᱚᱨᱮ ᱫᱮᱱ ᱦᱮᱡ ᱠᱟᱛᱮ ᱱᱚᱸᱰᱮ ᱦᱤᱡᱩᱜ ᱠᱟᱱᱟ᱾ ᱱᱚᱸᱰᱮ ᱡᱟᱦᱟᱸ ᱞᱮᱠᱟ ᱫᱷᱩᱸᱜᱤᱭᱟᱹ ᱯᱮ ᱧᱮᱞ ᱫᱟᱲᱮᱭᱟᱜ ᱠᱟᱱᱟ, ᱫᱟᱜ ᱚᱰᱚᱠᱚᱜ ᱠᱟᱱᱟ, ᱫᱷᱩᱸᱜᱤᱭᱟᱹ ᱜᱮᱭᱟ᱾ ᱚᱱᱟ ᱯᱚᱨᱮ ᱦᱟᱱᱛᱮ ᱦᱚᱲ ᱠᱚ ᱜᱟᱹᱫᱷᱩᱣᱟᱹᱜ ᱠᱟᱱᱟ, ᱚᱱᱟ ᱫᱚ ᱵᱟᱹᱧ ᱫᱮᱠᱷᱟᱣ ᱫᱟᱲᱮᱭᱟᱯᱮᱭᱟ, ᱦᱚᱲ ᱡᱟᱦᱟᱸ ᱠᱚ ᱜᱟᱹᱫᱷᱩᱣᱟᱹᱜ ᱠᱟᱱᱟ᱾ ᱛᱚ ᱢᱤᱫ ᱰᱚᱸᱰᱮᱠ ᱵᱟᱠᱷᱨᱟ ᱜᱮ ᱱᱚᱸᱰᱮ ᱜᱮᱞᱮ ᱛᱟᱦᱮᱸ ᱞᱮᱱᱟ᱾ ᱚᱸᱰᱮ ᱠᱷᱚᱱ ᱟᱨ ᱢᱤᱫ ᱴᱷᱮᱱ ᱦᱟᱸᱜ ᱟᱹᱛᱩ ᱫᱤᱥᱚᱢ ᱞᱮ ᱥᱮᱱᱚᱜ ᱠᱟᱱᱟ᱾ ᱛᱮᱦᱮᱧ ᱵᱟᱯᱞᱟ, ᱛᱮᱦᱮᱧ ᱱᱚᱣᱟ ᱠᱚᱨᱮ ᱵᱟᱯᱞᱟ ᱦᱚᱸ ᱱᱟᱜ ᱦᱩᱭᱩᱜ ᱠᱟᱱᱟ ᱱᱟᱜ, ᱚᱸᱰᱮ ᱱᱟᱜ ᱥᱮᱱ ᱧᱚᱜᱚᱜᱼᱟ ᱱᱟᱜ ᱤᱧ᱾ ᱟᱨ ᱱᱚᱸᱰᱮ ᱠᱟᱹᱴᱤᱡ ᱵᱮᱱᱟᱣ ᱟᱠᱟᱫ ᱠᱚ ᱱᱚᱝᱠᱟ ᱫᱩᱲᱩᱵ ᱵᱟᱲᱟ ᱵᱟᱠᱷᱨᱟ᱾ ᱛᱚ ᱯᱷᱟᱥᱴ ᱴᱟᱭᱤᱢ ᱱᱚᱝᱠᱟᱱ ᱡᱟᱭᱜᱟ ᱨᱮ ᱦᱤᱡᱩᱜ ᱠᱟᱱᱟ, ᱡᱟᱦᱟᱸ ᱴᱷᱮᱱ ᱜᱮ ᱞᱚᱞᱚ ᱫᱟᱜ ᱚᱰᱚᱠᱚᱜ ᱠᱟᱱᱟ, ᱚᱱᱠᱟ ᱵᱷᱤᱰᱤᱭᱳ ᱠᱚᱨᱮ ᱫᱚ ᱧᱮᱞ ᱵᱟᱲᱟ ᱞᱮᱜ ᱤᱧ᱾ ᱛᱚ ᱧᱮᱞ ᱞᱮᱜᱮ ᱱᱚᱰᱮ ᱠᱷᱚᱱ ᱟᱹᱛᱩ ᱫᱤᱥᱚᱢ ᱦᱟᱸᱜ ᱥᱮᱱ, ᱟᱹᱛᱩ ᱡᱟᱦᱟᱸ ᱱᱚᱰᱮ ᱢᱮᱱᱟᱜᱼᱟ ᱦᱟᱸᱜ, ᱟᱹᱛᱩ ᱦᱟᱸᱜ ᱞᱮ ᱥᱮᱱᱚᱜ ᱞᱟᱹᱜᱤᱫ᱾ ᱟᱨ ᱢᱤᱫ ᱴᱷᱮᱱ ᱦᱚᱸ ᱵᱟᱨ ᱯᱮ ᱴᱷᱮᱱ ᱱᱚᱰᱮ ᱯᱞᱮᱥ ᱢᱮᱱᱟᱜᱼᱟ, ᱡᱟᱦᱟᱸ ᱴᱷᱮᱱ ᱫᱚ ᱞᱚᱞᱚ ᱫᱟᱜ ᱚᱰᱚᱠᱚᱜ ᱠᱟᱱᱟ, ᱵᱟᱴ ᱱᱤᱛᱚᱜ ᱡᱟᱦᱟᱸ ᱴᱷᱮᱱ ᱜᱮᱯᱮ ᱥᱮᱱᱚᱜᱼᱟ, ᱨᱟᱵᱟᱝ ᱫᱤᱱ ᱠᱟᱱᱟ, ᱦᱚᱲ ᱠᱚ ᱜᱟᱹᱫᱷᱩᱣᱟᱹᱜ ᱠᱟᱱᱟ᱾ ᱛᱚ ᱚᱱᱟ ᱠᱷᱟᱹᱛᱤᱨ ᱵᱷᱤᱰᱤᱭᱳ ᱢᱚᱡᱽ ᱛᱮ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱱᱤᱛᱚᱝ ᱫᱚ ᱟᱹᱛᱩ ᱫᱤᱥᱚᱢ ᱵᱚᱱ ᱥᱮᱱᱚᱜᱼᱟ, ᱛᱟᱨᱯᱚᱨᱮ ᱛᱮᱦᱮᱧᱟᱜ ᱱᱩᱠᱤᱱ ᱠᱤᱱ ᱞᱟᱹᱭ ᱟᱠᱟᱫᱼᱟ ᱜᱚᱢᱠᱮ ᱛᱤᱠᱤᱱ ᱠᱤ ᱜᱟᱛᱮ ᱠᱚ ᱡᱚᱦᱟᱨ ᱜᱮ᱾ ᱦᱳᱭ᱾ ᱤᱧ ᱫᱚ ᱦᱟᱲᱟᱢ ᱵᱩᱲᱦᱤ ᱵᱞᱚᱜ᱾ ᱦᱳᱭ᱾ ᱱᱩᱠᱤᱱ ᱦᱟᱸᱜ ᱛᱮᱦᱮᱧ ᱟᱠᱚ ᱟᱹᱛᱩ ᱨᱮ ᱵᱟᱯᱞᱟ ᱦᱩᱭᱩᱜ ᱠᱟᱱᱟ, ᱚᱸᱰᱮ ᱦᱟᱸᱜ ᱠᱟᱹᱴᱤᱡ ᱵᱟᱯᱞᱟ ᱮᱠᱥᱯᱤᱨᱤᱭᱮᱱᱥ ᱦᱩᱭᱩᱜ ᱠᱟᱱᱟ, ᱫᱩᱢᱠᱟ ᱨᱮ ᱪᱮᱫ ᱞᱮᱠᱟ ᱠᱚ ᱵᱟᱯᱞᱟᱜ ᱠᱟᱱᱟ᱾ ᱦᱮᱸ᱾ ᱟᱨ ᱡᱟᱦᱟᱸ ᱞᱮᱠᱟ ᱟᱵᱚ, ᱦᱳᱭ, ᱟᱞᱮ ᱡᱟᱦᱟᱸ ᱞᱮᱠᱟ ᱟᱵᱚ ᱚᱱᱛᱮ ᱫᱚ ᱮᱱᱮᱡ ᱟᱠᱚ, ᱱᱚᱛᱮ ᱫᱚ ᱥᱚᱜᱚᱭ ᱦᱩᱭᱩᱜᱼᱟ᱾ ᱦᱮᱸ, ᱱᱚᱛᱮ ᱥᱚᱜᱚᱭ᱾ ᱥᱚᱜᱚᱭ ᱦᱩᱭᱩᱜᱼᱟ, ᱛᱚ ᱚᱱᱟ ᱧᱮᱞ ᱧᱚᱜᱟᱹᱧ ᱦᱟᱸᱜ, ᱛᱟᱨᱯᱚᱨᱮ ᱦᱟᱸᱜ ᱟᱞᱮ ᱢᱤᱫᱴᱮᱡ ᱵᱞᱚᱜ ᱨᱮ, ᱢᱤᱫᱴᱮᱡ ᱩᱲᱤᱥᱥᱟ ᱨᱮᱱ ᱜᱤᱧ ᱧᱮᱞ ᱞᱮᱫ ᱠᱚᱣᱟ, ᱩᱱᱤ ᱥᱟᱱᱛᱟᱞᱤ ᱢᱤᱫᱴᱮᱡ ᱵᱞᱚᱜ ᱨᱮ, ᱩᱱᱤ ᱞᱟᱹᱭᱮᱫ ᱠᱟᱱᱟ ᱵᱚᱞᱮ ᱱᱚᱝᱠᱟ ᱫᱚ, ᱚᱱᱠᱟ ᱫᱚ ᱚᱱᱛᱮ ᱫᱚ ᱵᱟᱹᱱᱩᱜᱼᱟ ᱵᱟᱝ? ᱵᱟᱝᱟ᱾ ᱢᱮᱞ ᱯᱷᱤᱢᱮᱞ ᱫᱚ ᱵᱟᱝ᱾ ᱵᱟᱝᱟ᱾ ᱡᱚᱛᱚ ᱠᱚ ᱥᱟᱵ ᱠᱚᱣᱟ᱾ ᱥᱟᱵ ᱠᱚᱣᱟ, ᱦᱮᱸ᱾ ᱱᱚᱛᱮ ᱫᱚ ᱚᱱᱠᱟ ᱫᱚ ᱵᱟᱝ, ᱢᱮᱞ ᱫᱚᱠᱚ ᱮᱱᱮᱡᱼᱟ᱾ ᱦᱮᱸ᱾ ᱟᱨ ᱚᱱᱮ ᱠᱚᱲᱟ ᱫᱚ ᱰᱟᱱᱥ ᱪᱟᱞᱟᱜᱼᱟ᱾ ᱟᱪᱪᱷᱟ, ᱴᱷᱤᱠ ᱜᱮᱭᱟ, ᱥᱚᱵᱚᱭ ᱡᱟᱦᱟᱸ ᱢᱮᱱᱟᱜᱼᱟ ᱚᱱᱟ ᱨᱮᱱᱟᱜ ᱵᱚᱱ ᱧᱮᱞᱟ ᱟᱨ ᱤᱧ ᱮᱠᱥᱯᱤᱨᱤᱭᱮᱱᱥ ᱛᱚᱨᱟᱭᱟ ᱱᱟᱦᱟᱜ ᱤᱧ᱾ ᱛᱚ ᱫᱮᱞᱟ ᱢᱟ᱾ ᱛᱚ ᱤᱧ ᱱᱤᱛᱚᱝ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ ᱵᱞᱩ ᱯᱚᱭᱮᱱᱴ᱾ ᱟᱨ ᱱᱚᱰᱮ ᱫᱚ ᱢᱟᱪᱷᱞᱤᱭᱟ ᱮᱨᱤᱭᱟ ᱨᱮ ᱢᱮᱱᱟᱜᱼᱟ, ᱫᱩᱢᱠᱟ ᱵᱷᱤᱛᱤᱨ ᱨᱮ᱾ ᱟᱨ ᱱᱚᱰᱮᱱᱟᱜ ᱡᱟᱦᱟᱸ ᱫᱟᱜ ᱢᱮᱱᱟᱜᱼᱟ, ᱱᱚᱣᱟ ᱫᱚ ᱵᱞᱩ ᱜᱮᱭᱟ, ᱵᱞᱩ ᱢᱟ ᱵᱞᱩ ᱜᱮᱭᱟ, ᱠᱟᱹᱴᱤᱡ ᱦᱮᱸᱫᱮ ᱫᱷᱟᱨᱟ ᱵᱞᱩ ᱢᱤᱠᱥ ᱜᱮᱭᱟ᱾ ᱛᱚ ᱱᱚᱣᱟ ᱧᱮᱞᱤᱧ ᱦᱮᱡ ᱞᱮᱱᱟ᱾ ᱟᱨ ᱱᱚᱣᱟ ᱫᱚ ᱯᱩᱨᱟᱹ ᱟᱹᱛᱩ ᱟᱨ ᱵᱩᱨᱩ, ᱦᱟᱞᱠᱟ ᱵᱩᱨᱩ ᱪᱮᱛᱟᱱ ᱨᱮ ᱢᱮᱱᱟᱜᱼᱟ᱾ ᱛᱚ ᱱᱚᱰᱮᱱᱟᱜ ᱫᱟᱜ ᱫᱚ ᱵᱟᱭ ᱞᱚᱞᱚᱜᱼᱟ, ᱵᱟᱴ ᱵᱞᱩ ᱜᱮ ᱠᱟᱞᱟᱨ ᱛᱮ ᱟᱯᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱵᱞᱩ ᱫᱷᱟᱨᱟ ᱜᱮ ᱧᱮᱞᱚᱜ ᱠᱟᱱᱟ᱾ ᱛᱚ ᱱᱚᱛᱮ ᱨᱮ ᱦᱩᱰᱤᱧ ᱦᱩᱰᱤᱧᱟᱜ ᱢᱤᱫᱴᱟᱝ ᱡᱷᱟᱨᱱᱟ ᱞᱮᱠᱟ ᱢᱮᱱᱟᱜᱼᱟ, ᱡᱷᱟᱨᱱᱟ ᱢᱟ ᱵᱟᱝᱟ, ᱠᱟᱹᱴᱤᱡ ᱦᱩᱰᱤᱧ ᱦᱩᱰᱤᱧ ᱯᱟᱭᱤᱯ ᱞᱮᱠᱟ ᱢᱮᱱᱟᱜᱼᱟ, ᱚᱱᱠᱟ ᱚᱸᱰᱮ ᱠᱷᱚᱱ ᱫᱟᱜ ᱚᱰᱚᱠᱚᱜ ᱠᱟᱱᱟ ᱵᱩᱨᱩ ᱵᱷᱤᱛᱤᱨ ᱠᱷᱚᱱ ᱦᱮᱡ ᱠᱟᱛᱮ ᱚᱸᱰᱮ ᱥᱴᱚᱠᱚᱜ ᱠᱟᱱᱟ᱾ ᱱᱚᱰᱮ ᱫᱚ ᱦᱚᱲ ᱫᱚ ᱚᱠᱚᱭ ᱦᱚᱸ ᱵᱟᱹᱱᱩᱜ ᱠᱚᱣᱟ, ᱟᱞᱮ ᱜᱮᱞᱮ ᱦᱮᱡ ᱟᱠᱟᱱᱟ᱾ ᱱᱤᱛᱚᱝ ᱤᱧ ᱡᱟᱦᱟᱸ ᱞᱳᱠᱟᱞ ᱟᱹᱛᱩ ᱦᱮᱱᱟᱜᱼᱟ, ᱱᱚᱣᱟ ᱟᱹᱛᱩ ᱧᱩᱛᱩᱢ ᱫᱚ ᱪᱮᱫ? ᱟᱱᱟᱱᱫ ᱯᱟᱦᱟᱲᱤ᱾ ᱟᱱᱟᱱᱫ? ᱟᱱᱟᱱᱫ ᱯᱟᱦᱟᱲᱤ᱾ ᱛᱚ ᱱᱚᱰᱮ ᱢᱟ ᱱᱤᱛᱚᱝ ᱢᱟᱱᱮ ᱱᱚᱣᱟ ᱟᱹᱛᱩ ᱠᱚ ᱱᱤᱛᱚᱝ ᱫᱚ ᱥᱟᱡᱟᱣ ᱦᱩᱭᱩᱜ ᱠᱟᱱᱟ, ᱡᱟᱦᱟᱸ ᱞᱮᱠᱟ ᱜᱮ ᱡᱮᱨᱮᱲ ᱯᱚᱛᱟᱣ ᱠᱚ ᱦᱩᱭᱩᱜ ᱠᱟᱱᱟ, ᱢᱟᱲᱟᱝ ᱥᱮᱫ ᱱᱟᱦᱟᱜ ᱥᱚᱦᱨᱟᱭ ᱦᱩᱭᱩᱜ ᱞᱟᱹᱜᱤᱫ᱾ ᱛᱚ ᱱᱚᱰᱮ ᱫᱚ ᱥᱚᱦᱨᱟᱭ ᱫᱚ ᱚᱠᱟ ᱢᱟᱹᱦᱤᱱᱟᱹ ᱪᱮ ᱚᱠᱟ ᱰᱮᱴ ᱨᱮ ᱦᱩᱭᱩᱜᱼᱟ? ᱱᱚᱣᱟ ᱟᱹᱫᱤᱵᱟᱹᱥᱤᱭᱟᱜ ᱫᱚ 25 ᱨᱮ᱾ 25, ᱰᱤᱥᱮᱢᱵᱚᱨ 25? ᱟᱪᱪᱷᱟ, ᱛᱟᱨ ᱵᱟᱫ ᱟᱨ? ᱟᱨ ᱪᱮ ᱱᱚᱣᱟ ᱱᱩᱠᱩ ᱤᱥᱟᱹᱭ ᱯᱟᱹᱴᱤᱭᱟᱜ ᱫᱚ ᱩᱱᱠᱩᱣᱟᱜ ᱫᱚ ᱪᱟᱞᱟᱜ ᱠᱟᱱᱟ ᱱᱤᱛᱚᱜ᱾ ᱪᱟᱞᱟᱜ ᱠᱟᱱᱟ᱾ ᱛᱚ ᱡᱟᱦᱟᱸ ᱱᱟᱜ ᱱᱤᱛᱚᱝ 25 ᱱᱟᱜ ᱰᱤᱥᱮᱢᱵᱚᱨ ᱢᱮᱱᱟᱜᱼᱟ, ᱩᱱ ᱡᱚᱠᱷᱟᱜ ᱠᱷᱚᱱ ᱥᱚᱦᱨᱟᱭ ᱮᱦᱚᱵᱚᱜᱼᱟ᱾ ᱟᱨ ᱚᱠᱟ ᱚᱠᱟ ᱡᱟᱭᱜᱟ ᱨᱮᱫᱚ ᱡᱟᱱᱩᱣᱟᱨᱤ, ᱢᱚᱛᱞᱚᱵ ᱤᱧ ᱡᱟᱦᱟᱸ ᱛᱤᱱᱟᱹᱜ ᱤᱧ ᱟᱸᱡᱚᱢ ᱟᱠᱟᱫ, ᱡᱟᱱᱩᱣᱟᱨᱤ 8 ᱫᱷᱟᱹᱵᱤᱡ ᱦᱚᱸ ᱢᱮᱱᱟᱜᱼᱟ᱾ ᱛᱚ ᱟᱞᱮ ᱥᱮᱫ, ᱟᱞᱮ ᱡᱟᱦᱟᱸ ᱫᱤᱥᱚᱢ ᱢᱮᱱᱟᱜᱼᱟ, ᱟᱵᱚ ᱡᱟᱦᱟᱸ ᱳᱰᱤᱥᱟ ᱦᱩᱭᱮᱱᱟ, ᱵᱮᱝᱜᱚᱞ, ᱚᱱᱛᱮ ᱫᱚ ᱥᱚᱦᱨᱟᱭ ᱫᱚ ᱟᱞᱮ ᱫᱚ ᱡᱟᱦᱟᱸ ᱞᱮᱠᱟ ᱱᱚᱵᱷᱮᱢᱵᱚᱨ ᱨᱮ ᱦᱩᱭᱩᱜᱼᱟ᱾ ᱛᱚ ᱟᱹᱵᱤᱱ ᱵᱟᱲᱟᱭᱟᱵᱤᱱ ᱪᱮ ᱵᱟᱝ ᱚᱱᱛᱮ ᱨᱮ ᱢᱟᱲᱟᱝ ᱨᱮ ᱦᱩᱭᱩᱜᱼᱟ ᱢᱮᱱᱛᱮ ᱥᱚᱦᱨᱟᱭ? ᱱᱚᱛᱮ ᱛᱟᱭᱚᱢ ᱪᱮᱫᱟᱜ ᱦᱩᱭᱩᱜᱼᱟ? ᱚᱱᱠᱟ ᱠᱤᱪᱷᱩ᱾ ᱦᱮᱸ, ᱚᱱᱠᱟ ᱜᱮ ᱞᱟᱦᱟᱛᱮ ᱚᱱᱟ ᱛᱚ᱾ ᱟᱪᱪᱷᱟ, ᱟᱪᱪᱷᱟ᱾ ᱱᱤᱛᱚᱜ ᱫᱚ ᱡᱟᱦᱟᱸ ᱡᱮ ᱮᱱᱟᱱ ᱚᱱᱟ ᱡᱟᱦᱟᱸ ᱡᱮ ᱟᱵᱚ ᱵᱚᱱ ᱛᱟᱦᱮᱸ ᱠᱟᱱ ᱪᱟᱢᱯᱟ ᱜᱟᱲ, ᱚᱸᱰᱮ ᱠᱷᱚᱡ ᱠᱚ ᱫᱟᱹᱲ ᱞᱮᱫᱟ, ᱞᱟᱜᱟ ᱞᱮᱫ ᱵᱚᱱᱟ ᱠᱚ, ᱩᱱᱠᱩ ᱛᱤᱱᱟᱹᱜ ᱠᱚ ᱞᱟᱦᱟᱭᱮᱱᱟ, ᱩᱱᱠᱩ ᱫᱚ ᱞᱟᱦᱟ ᱥᱮᱫ ᱨᱮᱜᱮ ᱠᱚ ᱥᱚᱨᱦᱟᱭᱚᱜ ᱠᱟᱱᱟ᱾ ᱟᱨ ᱛᱤᱱᱟᱹᱜ ᱜᱮᱠᱚ ᱛᱟᱭᱚᱢ ᱤᱫᱤᱭᱮᱱᱟ, ᱩᱱᱠᱩ ᱫᱚ ᱛᱟᱭᱚᱢ ᱥᱮᱫ᱾ ᱟᱪᱪᱷᱟ, ᱟᱪᱪᱷᱟ᱾ ᱛᱚ ᱡᱟᱦᱟᱸ ᱞᱮᱠᱟ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱠᱤ ᱡᱟᱦᱟᱸ ᱪᱟᱢᱯᱟ ᱜᱟᱲ ᱛᱟᱦᱮᱸ ᱞᱮᱱᱟ, ᱚᱸᱰᱮ ᱠᱷᱚᱱ ᱡᱚᱠᱷᱚᱱ ᱠᱚ ᱞᱟᱜᱟ ᱠᱮᱫ ᱵᱚᱱᱟ, ᱡᱟᱦᱟᱸᱭ ᱠᱚ ᱡᱟᱹᱥᱛᱤ ᱥᱟᱺᱜᱤᱧ ᱠᱚ ᱥᱮᱱ ᱮᱱᱟ, ᱩᱱᱠᱩ ᱫᱚ ᱢᱟᱲᱟᱝ ᱨᱮᱠᱚ ᱥᱚᱦᱨᱟᱭᱚᱜ ᱠᱟᱱᱟ, ᱟᱨ ᱡᱟᱦᱟᱸᱭ ᱫᱚ ᱛᱟᱭᱚᱢ ᱨᱮᱠᱚ ᱛᱟᱦᱮᱸᱭᱮᱱᱟ, ᱡᱟᱦᱟᱸ ᱞᱮᱠᱟ ᱱᱚᱰᱮ ᱫᱩᱢᱠᱟ ᱫᱤᱥᱚᱢ ᱠᱚᱨᱮ, ᱩᱱᱠᱩ ᱫᱚ ᱛᱟᱭᱚᱢ ᱛᱮᱠᱚ ᱥᱚᱦᱨᱟᱭᱚᱜ ᱠᱟᱱᱟ᱾ ᱛᱚ ᱛᱤᱱᱟᱹᱜ ᱱᱚᱣᱟ ᱨᱮ ᱨᱤᱭᱮᱞᱤᱴᱤ ᱯᱷᱮᱠᱴ ᱢᱮᱱᱟᱜᱼᱟ, ᱟᱯᱮ ᱠᱚᱢᱮᱱᱴ ᱠᱟᱛᱮ ᱱᱤᱦᱟᱹᱛ ᱱᱟᱜ ᱞᱟᱹᱭᱟᱹᱧ ᱯᱮ, ᱚᱠᱚᱭ ᱠᱚᱯᱮ ᱵᱟᱲᱟᱭ ᱞᱮᱫ ᱛᱟᱦᱮᱸᱫ᱾ ᱛᱚ ᱟᱨ ᱵᱟᱫ ᱵᱟᱹᱠᱤ ᱡᱟᱦᱟᱸ ᱛᱤᱱᱟᱹᱜ ᱧᱮᱞ ᱠᱮᱫ ᱚᱲᱟᱜ ᱠᱚ, ᱤᱭᱟᱹ ᱠᱚᱢᱟ ᱡᱚᱛᱚ ᱢᱚᱡᱽ ᱜᱮᱭᱟ᱾ ᱟᱫᱚ ᱱᱚᱰᱮ ᱫᱚ ᱛᱤᱱᱟᱹᱜ ᱯᱨᱚᱠᱟᱨ ᱵᱚᱸᱜᱟ ᱦᱩᱭᱩᱜᱼᱟ? ᱡᱟᱦᱟᱸ ᱞᱮᱠᱟ ᱜᱮ ᱟᱵᱚ ᱟᱞᱮ ᱥᱮᱫ ᱫᱚ ᱵᱟᱦᱟ ᱦᱚᱸᱞᱮ ᱵᱟᱦᱟᱜᱼᱟ, ᱟᱨ ᱥᱚᱦᱨᱟᱭ ᱦᱩᱭᱮᱱᱟ, ᱢᱟᱜ ᱠᱚ ᱢᱚᱬᱮ, ᱚᱱᱠᱟ ᱢᱮᱱᱟᱜ ᱜᱮᱭᱟ᱾ ᱛᱚ ᱱᱚᱰᱮ ᱪᱮᱫ ᱞᱮᱠᱟ ᱚᱱᱟ ᱵᱚᱸᱜᱟ ᱵᱩᱨᱩ ᱠᱚ? ᱵᱚᱸᱜᱟ ᱵᱩᱨᱩ ᱫᱚ ᱵᱮᱥ ᱜᱮ ᱡᱚᱛᱚ ᱞᱮᱠᱟ ᱜᱮ ᱵᱚᱞᱮ᱾ ᱟᱪᱪᱷᱟ, ᱥᱚᱦᱨᱟᱭ ᱯᱩᱡᱟᱹ ᱨᱮᱦᱚᱸ ᱵᱚᱸᱜᱟ ᱵᱩᱨᱩ ᱦᱩᱭᱩᱜ ᱠᱟᱱ ᱜᱮᱭᱟ᱾ ᱩᱱ ᱡᱚᱠᱷᱚᱱ ᱡᱚᱛᱚ ᱞᱮᱠᱟ, ᱚᱠᱚᱭ ᱫᱚ ᱥᱤᱢ ᱛᱮᱦᱚᱸ ᱞᱮ ᱯᱩᱡᱟᱹᱭᱮᱫᱟ, ᱚᱠᱚᱭ ᱫᱚ ᱥᱩᱠᱨᱤ ᱛᱮ, ᱚᱠᱚᱭ ᱫᱚ ᱢᱮᱨᱚᱢ ᱛᱮ, ᱚᱱᱠᱟ ᱜᱮ ᱵᱚᱞᱮ᱾ ᱡᱮᱭᱥᱮ ᱜᱮ ᱚᱠᱚᱭ ᱫᱚ ᱠᱤᱥᱠᱩ ᱦᱮᱱᱟᱜ ᱠᱚᱣᱟ, ᱚᱠᱚᱭ ᱦᱮᱢᱵᱨᱚᱢ ᱦᱮᱱᱟᱜ ᱠᱚᱣᱟ, ᱚᱠᱚᱭ ᱫᱚ ᱵᱟᱥᱠᱮ ᱦᱮᱱᱟᱜ ᱠᱚᱣᱟ, ᱚᱠᱚᱭ ᱥᱚᱨᱮᱱ ᱦᱮᱱᱟᱜ ᱠᱚᱣᱟ, ᱚᱱᱠᱟ ᱟᱞᱟᱜᱽ ᱟᱞᱟᱜᱽ ᱦᱤᱥᱟᱹᱵ ᱛᱮ᱾ ᱟᱪᱪᱷᱟ, ᱟᱪᱪᱷᱟ, ᱡᱟᱦᱮᱨ ᱜᱟᱲ ᱠᱚ ᱡᱚᱛᱚᱣᱟᱜ ᱢᱮᱱᱟᱜ ᱜᱮᱭᱟ ᱛᱚ? ᱡᱚᱛᱚ ᱢᱮᱱᱟᱜᱼᱟ᱾ ᱛᱚ ᱱᱚᱰᱮ ᱟᱹᱛᱩ ᱨᱮ ᱡᱟᱦᱮᱨ ᱦᱚᱸ ᱢᱮᱱᱟᱜᱼᱟ, ᱡᱚᱛᱚᱣᱟᱜ ᱢᱮᱱᱟᱜᱼᱟ᱾ ᱛᱚ ᱱᱚᱰᱮ ᱫᱚ ᱛᱤᱱᱟᱹᱜ, ᱱᱚᱣᱟ ᱡᱟᱦᱟᱸ ᱟᱹᱛᱩ ᱢᱮᱱᱟᱜᱼᱟ ᱢᱤᱫᱴᱟᱝ ᱟᱹᱛᱩ ᱨᱮ, ᱱᱚᱰᱮ ᱛᱤᱱᱟᱹᱜ ᱰᱷᱮᱨ ᱢᱟᱱᱮ ᱥᱟᱱᱛᱟᱲ ᱫᱚᱵᱚᱱ ᱢᱚᱱᱮᱭᱟ ᱠᱤ ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚᱱ ᱠᱚ ᱢᱮᱱᱟ? ᱥᱟᱛ ᱴᱚᱞᱟ ᱜᱟᱱ ᱦᱮᱱᱟᱜ ᱞᱮᱭᱟ ᱱᱚᱣᱟ᱾ ᱥᱟᱛ ᱴᱚᱞᱟ᱾ ᱛᱚ ᱱᱚᱰᱮ ᱛᱤᱱᱟᱹᱜ ᱦᱚᱲ ᱫᱚ ᱥᱟᱨᱱᱟ ᱱᱤᱛᱚᱜ ᱦᱚᱸ ᱢᱟᱱᱮ ᱡᱟᱦᱟᱸ ᱥᱟᱱᱛᱟᱲ ᱟᱵᱚ ᱯᱩᱨᱟᱹ ᱥᱟᱱᱛᱟᱲ ᱯᱤᱭᱳᱨ ᱢᱮᱱᱟᱜ ᱠᱚᱣᱟ, ᱟᱨ ᱛᱤᱱᱟᱹᱜ ᱦᱚᱲ ᱫᱚ ᱡᱟᱦᱟᱸ ᱞᱮᱠᱟ ᱠᱤ ᱟᱹᱰᱤ ᱜᱟᱱ ᱢᱟᱱᱮ ᱫᱩᱢᱠᱟ ᱨᱮᱢᱟ ᱠᱷᱨᱤᱥᱴᱤᱭᱟᱱ ᱠᱚ ᱫᱷᱚᱨᱚᱢ ᱠᱚ ᱦᱟᱛᱟᱣ ᱟᱠᱟᱫᱼᱟ, ᱛᱚ ᱛᱤᱱᱟᱹᱜ ᱜᱟᱱ ᱦᱚᱲ? ᱩᱱᱟᱹᱜ ᱵᱟᱞᱮ ᱜᱤᱱᱛᱤ ᱠᱟᱜ ᱠᱚᱣᱟ ᱛᱚ, ᱮᱭᱥᱮ ᱫᱚ ᱜᱤᱱᱛᱤ ᱫᱚ ᱢᱟᱱᱮ ᱯᱟᱥᱮ 80-90 ᱴᱤ ᱜᱟᱱ ᱚᱲᱟᱜ ᱢᱮᱱᱟᱜ ᱠᱚᱣᱟ ᱵᱚᱞᱮ᱾ ᱵᱚᱞᱮ ᱫᱤᱫᱤᱱ ᱨᱮ᱾ ᱥᱟᱨᱱᱟ? ᱦᱮᱸ, ᱚᱱᱟ ᱨᱮ᱾ ᱟᱪᱪᱷᱟ, ᱟᱪᱪᱷᱟ᱾ ᱟᱨ ᱛᱤᱱᱟᱹᱜ ᱜᱟᱱ ᱠᱚ ᱦᱩᱭᱩᱜᱼᱟ? 14-15-16 ᱴᱤ ᱜᱟᱱ᱾ ᱛᱤᱱᱟᱹᱜ ᱜᱟᱱ ᱠᱚ ᱦᱩᱭᱩᱜᱼᱟ? 14-15 ᱡᱚᱱ ᱫᱚ? 16 ᱴᱤ ᱜᱟᱱ ᱫᱚᱠᱚ ᱦᱩᱭᱩᱜᱼᱟ᱾ ᱠᱷᱨᱤᱥᱪᱟᱱ? ᱟᱪᱪᱷᱟ, ᱟᱪᱪᱷᱟ᱾ ᱛᱚ 80-90 ᱚᱲᱟᱜ ᱫᱚ ᱢᱟᱱᱮ ᱥᱟᱱᱛᱟᱲ ᱜᱮ ᱢᱮᱱᱟᱜ ᱠᱚᱣᱟ, ᱡᱟᱦᱟᱸ ᱥᱟᱨᱱᱟ ᱫᱷᱚᱨᱚᱢ ᱠᱚ ᱢᱟᱱᱟᱣᱮᱫᱼᱟ, ᱟᱨ 10-12 ᱚᱲᱟᱜ ᱫᱚ ᱡᱟᱦᱟᱸ ᱠᱤ ᱠᱷᱨᱤᱥᱪᱟᱱ ᱫᱷᱚᱨᱚᱢ ᱠᱚ ᱢᱟᱱᱟᱣᱮᱫᱼᱟ, ᱚᱱᱠᱟ ᱢᱮᱱᱟᱜᱼᱟ᱾ ᱛᱚ ᱱᱤᱛᱚᱜ ᱱᱟᱦᱟᱜ ᱢᱟᱲᱟᱝ ᱥᱮᱫ ᱨᱮᱱᱟᱜ ᱡᱟᱦᱮᱨ ᱠᱚ ᱱᱟᱦᱟᱜ ᱤᱧ ᱫᱮᱠᱷᱟᱣ ᱟᱯᱮᱭᱟ ᱱᱟᱦᱟᱜ, ᱚᱠᱟᱨᱮ ᱱᱚᱣᱟ ᱢᱟᱲᱟᱝ ᱨᱮ ᱡᱟᱦᱮᱨ ᱢᱮᱱᱟᱜᱼᱟ᱾ ᱟᱨ ᱱᱚᱰᱮ ᱡᱟᱦᱟᱸ ᱜᱤᱫᱽᱨᱟᱹ ᱢᱮᱱᱟᱜ ᱠᱚᱣᱟ, ᱡᱚᱛᱚ ᱠᱚ ᱯᱟᱲᱦᱟᱜ ᱠᱟᱱᱟ? ᱦᱮᱸ, ᱯᱟᱲᱦᱟᱣ᱾ ᱥᱠᱩᱞ ᱡᱟᱦᱟᱸ ᱱᱚᱰᱮ ᱤᱧ ᱧᱮᱞ ᱠᱮᱜᱼᱟ, ᱚᱱᱟ ᱜᱮ? ᱦᱮᱸ, ᱚᱱᱟ ᱥᱠᱩᱞ᱾ ᱛᱚ ᱱᱚᱰᱮ ᱚᱞ ᱪᱤᱠᱤ ᱛᱮ ᱛᱤᱱᱟᱹᱜ ᱜᱟᱱ ᱯᱟᱥᱱᱟᱣ ᱠᱟᱱᱟ ᱥᱮ ᱵᱟᱝᱟ, ᱚᱞ ᱪᱤᱠᱤ ᱡᱟᱦᱟᱸ ᱢᱮᱱᱟᱜ ᱛᱟᱵᱚᱱᱟ? ᱵᱟᱝᱟ᱾ ᱛᱚ ᱡᱟᱦᱟᱸ ᱞᱮᱠᱟ ᱟᱸᱡᱚᱢ ᱠᱮᱜᱼᱟ ᱵᱮᱱ, ᱱᱚᱰᱮ ᱫᱚ ᱚᱞ ᱪᱤᱠᱤ ᱫᱚ ᱱᱟᱦᱟᱜ ᱱᱚᱰᱮ ᱫᱷᱟᱹᱵᱤᱡ ᱫᱚ ᱱᱟᱦᱟᱜ ᱟᱹᱣᱨᱤ ᱥᱮᱴᱮᱨᱚᱜᱼᱟ᱾ ᱛᱚ ᱤᱧ ᱪᱟᱦᱟᱣᱟᱹᱧ ᱠᱤ ᱢᱟᱲᱟᱝ ᱥᱮᱫ ᱟᱵᱚ ᱱᱚᱰᱮ ᱟᱵᱚᱨᱮᱱ ᱜᱤᱫᱽᱨᱟᱹ ᱦᱚᱸ ᱪᱤᱠᱤ ᱛᱮᱦᱚᱸ ᱠᱚ ᱯᱟᱲᱦᱟᱜ ᱢᱟ, ᱚᱱᱟᱜᱮ᱾ ᱡᱟᱦᱟᱸ ᱟᱵᱚ ᱥᱮᱫ ᱨᱮ ᱡᱚᱦᱟᱨ ᱢᱮᱱᱟᱜᱼᱟ, ᱱᱚᱛᱮ ᱫᱚ ᱰᱚᱵᱚᱜ ᱠᱚ ᱢᱮᱛᱟᱜᱼᱟ᱾ ᱟᱨ ᱱᱚᱛᱮᱱᱟᱜ ᱫᱚ ᱚᱠᱟ ᱞᱮᱠᱟ? ᱱᱚᱝᱠᱟ ᱫᱚ ᱱᱚᱝᱠᱟ᱾ ᱦᱳᱭ᱾ ᱟᱨ ᱟᱞᱮ ᱥᱮᱫᱟᱜ ᱫᱚ ᱱᱚᱝᱠᱟ ᱠᱟᱛᱮ ᱱᱚᱝᱠᱟ᱾ ᱦᱮᱸ᱾ ᱟᱨ ᱟᱯᱮ ᱥᱮᱫ ᱢᱟᱨᱟᱝ ᱠᱚᱫᱚ ᱪᱮᱫ ᱞᱮᱠᱟ? ᱫᱷᱚᱨᱚ ᱤᱧ ᱫᱷᱚᱨᱚ ᱢᱟᱨᱟᱝ ᱜᱤᱭᱟᱹᱧ, ᱮᱱᱠᱷᱟᱱ? ᱟᱫᱚ ᱟᱢ ᱫᱚ ᱦᱟᱹᱱᱤᱢ ᱟᱛᱟᱝ ᱠᱮᱫ ᱛᱟᱭ ᱞᱮᱠᱟᱢ ᱟᱛᱟᱝᱟ᱾ ᱱᱚᱝᱠᱟ? ᱦᱮᱸ᱾ ᱱᱚᱝᱠᱟ ᱫᱚ ᱟᱛᱟᱝ? ᱦᱮᱸ᱾ ᱟᱪᱪᱷᱟ, ᱟᱪᱪᱷᱟ᱾ ᱟᱨ ᱟᱹᱵᱤᱱ ᱫᱚ? ᱟᱪᱪᱷᱟ᱾ ᱟᱪᱪᱷᱟ, ᱚᱱᱟ ᱫᱚ ᱥᱮᱢ ᱜᱮᱭᱟ, ᱠᱩᱲᱤᱭᱟᱜ ᱡᱟᱦᱟᱸ ᱢᱮᱱᱟᱜᱼᱟ, ᱠᱚᱲᱟᱣᱟᱜ ᱡᱟᱦᱟᱸ ᱱᱚᱝᱠᱟ ᱢᱮᱱᱟᱜᱼᱟ, ᱤᱱᱟᱹᱜᱮ ᱠᱟᱹᱴᱤᱡ ᱟᱥᱟᱢ ᱨᱮᱦᱚᱸ ᱚᱱᱠᱟ ᱜᱮ ᱢᱮᱱᱟᱜᱼᱟ᱾ ᱛᱚ ᱟᱥᱟᱢ ᱟᱨ ᱱᱚᱛᱮ ᱫᱩᱢᱠᱟ ᱯᱟᱦᱴᱟ ᱫᱚ ᱱᱚᱝᱠᱟ ᱠᱚ ᱰᱚᱵᱚᱜᱟ᱾ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱱᱚᱰᱮ ᱱᱚᱣᱟ ᱟᱹᱛᱩ ᱨᱮᱭᱟᱜ ᱢᱟᱹᱡᱷᱤ ᱛᱷᱟᱱ ᱠᱟᱱᱟ᱾ ᱟᱨ ᱡᱟᱦᱟᱸ ᱞᱮᱠᱟ ᱠᱤ ᱵᱟᱲᱟᱭ ᱜᱮᱭᱟ, ᱢᱟᱹᱡᱷᱤ ᱛᱷᱟᱱ ᱨᱮᱫᱚ ᱥᱯᱮᱥᱟᱞᱤ ᱡᱚᱠᱷᱚᱱ ᱵᱟᱯᱞᱟ ᱠᱟᱛᱮ ᱱᱟᱣᱟ ᱵᱟᱹᱦᱩ ᱡᱟᱶᱟᱭ ᱠᱚᱠᱚ ᱦᱤᱡᱩᱜᱼᱟ, ᱢᱟᱲᱟᱝ ᱟᱹᱛᱩ ᱵᱚᱞᱚᱱ ᱢᱟᱲᱟᱝ ᱨᱮ ᱱᱚᱰᱮ ᱠᱚ ᱰᱚᱵᱚᱜᱟ, ᱡᱚᱦᱟᱨᱟᱠᱚ, ᱛᱟᱨᱯᱚᱨᱮ ᱰᱚᱵᱚᱜ ᱡᱚᱦᱟᱨ ᱠᱟᱛᱮ ᱟᱹᱛᱩ ᱛᱮᱠᱚ ᱵᱚᱞᱚᱱᱟ᱾ ᱟᱨ ᱪᱮᱫ ᱠᱚ ᱵᱚᱸᱜᱟ ᱵᱩᱨᱩ ᱠᱚ ᱱᱚᱰᱮ ᱦᱩᱭᱩᱜᱼᱟ ᱢᱟᱹᱡᱷᱤ ᱛᱷᱟᱱ ᱨᱮᱫᱚ? ᱯᱩᱡᱟᱹ ᱜᱮ ᱦᱩᱭᱩᱜᱼᱟ᱾ ᱟᱪᱪᱷᱟ, ᱟᱪᱪᱷᱟ᱾ ᱛᱚ ᱱᱚᱣᱟ ᱫᱚ ᱱᱚᱰᱮᱱᱟᱜ ᱢᱟᱹᱡᱷᱤ ᱛᱷᱟᱱ ᱛᱟᱦᱮᱸ ᱞᱮᱱᱟ᱾ ᱟᱨ ᱱᱤᱛᱚᱜ ᱱᱟᱦᱟᱜ ᱢᱤᱫᱴᱮᱱ ᱵᱟᱯᱞᱟ ᱚᱲᱟᱜ ᱦᱩᱭᱩᱜ ᱠᱟᱱᱟ, ᱱᱚᱰᱮᱱᱟᱜ ᱵᱟᱯᱞᱟ ᱱᱟᱦᱟᱜ ᱵᱚᱱ ᱧᱮᱞᱟ᱾ ᱟᱨ ᱥᱮᱱ ᱞᱮᱱ ᱜᱤᱧ ᱚᱸᱰᱮ, ᱚᱱᱟ ᱫᱚ ᱵᱷᱮᱜᱟᱨ ᱟᱹᱛᱩ ᱠᱟᱱᱟ᱾ ᱧᱤᱫᱟᱹ ᱱᱟᱦᱟᱜ ᱵᱟᱯᱞᱟ ᱦᱩᱭᱩᱜᱼᱟ, ᱟᱨ ᱚᱸᱰᱮ ᱥᱚᱵᱚᱭ ᱦᱚᱸ ᱦᱩᱭᱩᱜᱼᱟ, ᱱᱟᱦᱟᱜ ᱮᱱᱮᱡ ᱡᱟᱦᱟᱸ ᱢᱮᱱᱟᱜᱼᱟ ᱱᱚᱰᱮᱱᱟᱜ, ᱚᱸᱰᱮ ᱱᱟᱦᱟᱜ ᱤᱧ ᱥᱮᱱᱚᱜ ᱞᱟᱹᱜᱤᱫ᱾ ᱪᱩᱞᱦᱟᱹ ᱠᱟᱱᱟ ᱱᱚᱰᱮᱱᱟᱜ᱾ ᱱᱚᱰᱮ ᱫᱚ ᱵᱟᱨᱭᱟ ᱢᱤᱫ ᱫᱷᱟᱣ ᱢᱤᱫᱴᱟᱝ ᱜᱮ ᱢᱚᱪᱟ ᱛᱟᱦᱮᱱᱟ ᱟᱨ ᱵᱟᱨ ᱥᱮᱫ ᱠᱷᱚᱱ ᱦᱟᱱᱛᱮ ᱥᱮᱸᱜᱮᱞ ᱡᱩᱞᱩᱜᱼᱟ ᱟᱨ ᱵᱟᱨᱭᱟ ᱢᱤᱫ ᱫᱷᱟᱣ ᱨᱮ ᱵᱟᱨᱭᱟ ᱡᱟᱭᱜᱟ ᱨᱮ ᱪᱚᱸᱫᱟ ᱫᱟᱲᱮᱭᱟᱜᱼᱟ ᱯᱮ᱾ ᱛᱚ ᱟᱞᱮ ᱥᱮᱫ ᱦᱚᱸ ᱢᱤᱢᱤᱫ ᱚᱲᱟᱜ ᱨᱮ ᱱᱤᱛᱚᱜ ᱪᱩᱞᱦᱟᱹ ᱢᱮᱱᱟᱜ ᱜᱮᱭᱟ, ᱵᱟᱴ ᱚᱱᱛᱮ ᱫᱚ ᱜᱮᱥ ᱱᱤᱛᱚᱜ ᱯᱷᱮᱢᱟᱥ ᱟᱠᱟᱱᱟ, ᱵᱟᱴ ᱫᱩᱢᱠᱟ ᱨᱮᱫᱚ ᱡᱚᱛᱚ ᱚᱲᱟᱜ ᱨᱮᱜᱮ ᱢᱟᱱᱮ ᱪᱩᱞᱦᱟᱹ ᱫᱚᱯᱮ ᱧᱟᱢ ᱜᱮᱭᱟ, ᱱᱚᱝᱠᱟᱱᱟᱜ ᱵᱟᱨᱭᱟ ᱪᱩᱞᱦᱟᱹ᱾ ᱟᱨ ᱛᱟᱨᱯᱚᱨᱮ ᱦᱚᱞᱟ ᱢᱤᱫᱴᱟᱝ ᱵᱟᱨᱭᱟ ᱚᱲᱟᱜ ᱤᱧ ᱥᱮᱱ ᱞᱮᱱᱟ, ᱡᱟᱦᱟᱸ ᱴᱷᱮᱱ ᱫᱚ ᱰᱷᱤᱝᱠᱤ ᱡᱟᱦᱟᱸ ᱦᱩᱲᱩ ᱠᱚ ᱦᱩᱲᱩᱝᱟ, ᱚᱱᱟ ᱦᱚᱸ ᱢᱮᱱᱟᱜ ᱜᱮᱭᱟ ᱱᱤᱛᱚᱝ ᱫᱷᱟᱹᱵᱤᱡ᱾ ᱟᱨ ᱱᱚᱣᱟ ᱫᱚ ᱟᱹᱛᱩ ᱨᱮᱭᱟᱜ ᱚᱲᱟᱜ ᱤᱧ ᱦᱮᱡ ᱟᱠᱟᱱᱟ᱾ ᱟᱨ ᱟᱹᱛᱩ ᱨᱮᱭᱟᱜ ᱚᱲᱟᱜ ᱫᱚ ᱯᱮ ᱧᱮᱞᱟ ᱱᱚᱝᱠᱟ, ᱡᱟᱦᱟᱸ ᱠᱷᱟᱹᱯᱨᱤ ᱚᱲᱟᱜ ᱪᱮ ᱪᱮᱫ ᱠᱚ ᱢᱮᱛᱟᱜᱼᱟ, ᱴᱟᱭᱤᱞ ᱚᱲᱟᱜ ᱱᱚᱝᱠᱟ ᱛᱟᱦᱮᱱᱟ᱾ ᱟᱨ ᱱᱤᱛᱚᱜ ᱱᱟᱦᱟᱜ ᱵᱚᱱ ᱥᱮᱱᱚᱜ ᱞᱟᱹᱜᱤᱫ ᱡᱟᱦᱮᱨ ᱧᱮᱞ, ᱱᱚᱰᱮ ᱟᱹᱛᱩ ᱨᱮᱭᱟᱜ ᱡᱟᱦᱮᱨ ᱵᱚᱱ ᱧᱮᱞ ᱟᱹᱜᱩᱭᱟ᱾ ᱟᱨ ᱡᱟᱦᱮᱨ ᱧᱮᱞ ᱯᱚᱨᱮ ᱛᱟᱨᱯᱚᱨᱮ ᱱᱟᱦᱟᱜ ᱜᱟᱯᱟ ᱦᱟᱸᱜ ᱵᱷᱤᱰᱤᱭᱳ ᱨᱮ ᱤᱧ ᱦᱟᱸᱜ ᱢᱤᱫᱴᱟᱝ ᱱᱚᱰᱮ ᱠᱚ ᱢᱮᱛᱟ ᱠᱚᱣᱟ ᱯᱟᱦᱟᱲᱤᱭᱟ ᱦᱚᱲ, ᱯᱟᱦᱟᱲᱤ ᱞᱳᱠ ᱵᱚᱞᱛᱮ ᱚᱱᱠᱟ ᱠᱚ ᱞᱟᱹᱭᱮᱜᱼᱟ, ᱵᱟᱴ ᱩᱱᱠᱩ ᱠᱚ ᱴᱨᱟᱭᱵᱮᱞ ᱠᱟᱱᱟ, ᱵᱟᱴ ᱪᱮᱫ ᱧᱩᱛᱩᱢ ᱛᱟᱠᱚ ᱯᱟᱨᱴᱤᱠᱩᱞᱟᱨ ᱵᱟᱹᱧ ᱵᱟᱲᱟᱭᱟ᱾ ᱚᱸᱰᱮ ᱥᱮᱱ ᱠᱟᱛᱮ ᱱᱟᱦᱟᱜ ᱥᱴᱟᱰᱤᱭᱟ ᱱᱟᱦᱟᱜ᱾ ᱢᱟᱲᱟᱝ ᱫᱚ ᱡᱟᱦᱮᱨ ᱵᱚᱱ ᱥᱮᱱ ᱞᱮᱱ ᱜᱮ᱾ ᱱᱚᱣᱟ ᱫᱚ ᱱᱚᱰᱮᱱᱟᱜ ᱡᱟᱦᱮᱨ ᱠᱟᱱᱟ᱾ ᱟᱨ ᱜᱚᱵᱷᱚᱨᱱᱢᱮᱱᱴ ᱡᱟᱦᱟᱸ ᱞᱮᱠᱟ ᱜᱚᱴᱟ ᱯᱟᱲᱟ ᱜᱮ, ᱳᱰᱤᱥᱟ ᱨᱮᱦᱚᱸ, ᱵᱮᱝᱜᱚᱞ ᱨᱮᱦᱚᱸ, ᱜᱚᱴᱟ ᱯᱟᱲᱟ ᱨᱮᱜᱮ ᱱᱚᱝᱠᱟ ᱢᱚᱛᱞᱚᱵ ᱜᱷᱮᱨᱟ ᱵᱟᱠᱷᱨᱟ ᱯᱩᱭᱥᱟᱹ ᱜᱚᱵᱷᱚᱨᱱᱢᱮᱱᱴ ᱯᱟᱦᱴᱟ ᱠᱷᱚᱱ ᱱᱚᱝᱠᱟ ᱮᱥᱮᱫ ᱟᱠᱟᱱᱟ᱾ ᱵᱟᱴ ᱪᱮᱫ ᱪᱤᱠᱟᱹᱜᱼᱟ, ᱟᱵᱚ ᱡᱟᱦᱮᱨ ᱢᱟ ᱚᱞᱢᱳᱥᱴ ᱡᱟᱦᱮᱨ ᱤᱧᱤᱧ ᱧᱮᱞ ᱟᱠᱟᱫᱼᱟ ᱠᱤ ᱡᱟᱦᱟᱸ ᱡᱟᱦᱮᱨ ᱛᱟᱦᱮᱱᱟ, ᱢᱟᱱᱮ ᱵᱚᱸᱜᱟ ᱯᱚᱨᱮ ᱢᱟ ᱵᱟᱹᱜᱤᱭᱟᱜᱼᱟ ᱠᱚ, ᱛᱚ ᱚᱱᱟ ᱠᱷᱟᱹᱛᱤᱨ ᱱᱚᱣᱟ ᱯᱩᱨᱟᱹ ᱫᱟᱨᱮ ᱠᱚ ᱚᱢᱚᱱ ᱟᱠᱟᱱᱟ᱾ ᱟᱨ ᱵᱷᱤᱛᱤᱨ ᱨᱮᱦᱚᱸ, ᱡᱟᱦᱮᱨ ᱵᱷᱤᱛᱤᱨ ᱨᱮᱦᱚᱸ ᱫᱟᱨᱮ ᱠᱚ ᱚᱢᱚᱱ ᱟᱠᱟᱱᱟ᱾ ᱱᱤᱛᱚᱜ ᱱᱟᱦᱟᱜ ᱪᱟᱹᱵᱤ ᱟᱹᱜᱩᱭᱮᱫᱼᱟ ᱠᱚ ᱱᱟᱦᱟᱜ, ᱟᱨ ᱠᱷᱩᱞᱟᱹ ᱠᱟᱛᱮ ᱵᱷᱤᱛᱤᱨ ᱨᱮᱭᱟᱜ, ᱡᱟᱦᱟᱸ ᱡᱟᱦᱮᱨ ᱵᱷᱤᱛᱤᱨ ᱨᱮ ᱪᱮᱫ ᱞᱮᱠᱟ ᱢᱮᱱᱟᱜᱼᱟ, ᱚᱱᱟ ᱦᱚᱸᱧ ᱫᱮᱠᱷᱟᱣ ᱟᱯᱮᱭᱟ᱾ ᱟᱨ ᱤᱧ ᱨᱤᱠᱩᱭᱮᱥᱴ ᱯᱮᱭᱟᱹᱧ, ᱡᱟᱦᱟᱸ ᱴᱷᱮᱱ ᱜᱮ ᱟᱯᱮᱭᱟᱜ ᱡᱟᱦᱮᱨ ᱢᱮᱱᱟᱜᱼᱟ, ᱛᱚ ᱠᱟᱹᱴᱤᱡ ᱥᱟᱯᱷᱟ ᱥᱩᱛᱨᱟᱹ ᱫᱚᱦᱚᱭ ᱯᱮ, ᱮᱱᱠᱷᱟᱱ ᱟᱵᱚ ᱡᱟᱦᱟᱸ ᱦᱚᱲ ᱠᱚ ᱯᱟᱹᱛᱭᱟᱹᱣ ᱧᱚᱜ ᱟᱵᱚᱱ ᱢᱟ᱾ ᱚᱱᱟ ᱠᱷᱟᱹᱛᱤᱨ ᱢᱟᱲᱟᱝ ᱦᱚᱸᱧ ᱨᱚᱲ ᱟᱠᱟᱫ, ᱛᱮᱦᱮᱧ ᱦᱚᱸᱧ ᱨᱚᱲᱮᱫᱼᱟ᱾ ᱛᱚ ᱨᱤᱠᱩᱭᱮᱥᱴ ᱱᱚᱣᱟ ᱫᱚ ᱫᱟᱭᱟ ᱠᱟᱛᱮ᱾ ᱵᱚᱸᱜᱟ ᱦᱩᱭᱩᱜ ᱠᱟᱱᱟ ᱥᱚᱨᱦᱟᱭ ᱨᱮ, ᱵᱟᱦᱟ ᱨᱮ, ᱮᱭᱥᱚᱵ ᱚᱱᱟ ᱫᱚ ᱢᱤᱫ ᱴᱷᱮᱱ᱾ ᱟᱨ ᱚᱠᱟ ᱵᱚᱪᱷᱚᱨ ᱫᱚ ᱨᱩᱣᱟᱹ ᱦᱟᱹᱥᱩ ᱨᱮ ᱫᱟᱜ ᱫᱩᱞ ᱞᱮᱠᱷᱟᱱ, ᱛᱚ ᱩᱱ ᱡᱚᱠᱷᱚᱱ ᱫᱚ ᱫᱟᱨᱮ ᱯᱤᱪᱷᱟᱹ ᱢᱮᱨᱚᱢ ᱞᱮ ᱢᱟᱜ ᱠᱚᱣᱟ᱾ ᱫᱟᱨᱮ ᱯᱤᱪᱷᱟᱹ? ᱦᱮᱸ᱾ ᱟᱪᱪᱷᱟ, ᱟᱪᱪᱷᱟ᱾ ᱟᱪᱪᱷᱟ, ᱟᱪᱪᱷᱟ, ᱴᱷᱤᱠ ᱜᱮᱭᱟ᱾ ᱚᱱᱟ ᱫᱚᱞᱮ ᱢᱮᱛᱟᱜ ᱠᱟᱱᱟ ᱢᱟᱜ ᱢᱚᱬᱮ᱾ ᱢᱟᱜ ᱢᱚᱬᱮ, ᱦᱮᱸ᱾ ᱦᱮᱸ᱾ ᱫᱟᱜ ᱞᱮ ᱫᱩᱞ ᱞᱮᱠᱷᱟᱱ ᱱᱚᱣᱟ ᱡᱟᱦᱮᱨ ᱛᱷᱟᱱ ᱨᱮ, ᱛᱚ ᱨᱩᱣᱟᱹ ᱦᱟᱹᱥᱩ ᱪᱟᱵᱟᱭᱮᱱᱟ, ᱛᱚᱵᱮ ᱟᱫᱚ ᱫᱟᱲᱮ ᱦᱟᱛᱟᱣ ᱠᱟᱛᱮ ᱞᱮ ᱵᱚᱸᱜᱟ ᱠᱚᱣᱟ᱾ ᱟᱪᱪᱷᱟ, ᱟᱪᱪᱷᱟ᱾ ᱟᱨ ᱡᱟᱦᱟᱸ ᱵᱟᱦᱟ ᱠᱚ ᱤᱭᱟᱹ ᱠᱚᱫᱚ ᱢᱤᱫ ᱴᱷᱮᱱ ᱜᱮ? ᱦᱮᱸ, ᱵᱟᱦᱟ ᱠᱚᱫᱚ ᱢᱤᱫ ᱴᱷᱮᱱ ᱜᱮ᱾ ᱚᱱᱟ ᱤᱭᱟᱹ ᱦᱤᱞᱳᱜ, ᱡᱟᱦᱮᱨ ᱫᱟᱵ ᱦᱤᱞᱳᱜ ᱡᱚᱛᱚ ᱛᱷᱟᱱ ᱨᱮᱞᱮ ᱤᱭᱟᱹᱭᱟ, ᱛᱚᱣᱟ ᱞᱮ ᱫᱩᱞᱟ ᱟᱨ ᱵᱟᱦᱟ ᱞᱮ ᱥᱟᱢᱟᱝᱟ᱾ ᱤᱱᱟᱹ ᱠᱟᱛᱮ ᱫᱚ ᱫᱚᱥᱟᱨ ᱦᱤᱞᱳᱜ ᱫᱚ ᱟᱫᱚ ᱥᱤᱢ ᱞᱮ ᱵᱚᱸᱜᱟ ᱠᱚᱣᱟ ᱢᱤᱫ ᱴᱷᱮᱱ ᱜᱮ ᱵᱚᱞᱮ᱾ ᱟᱪᱪᱷᱟ, ᱱᱚᱰᱮ ᱫᱚ ᱛᱤᱱᱟᱹᱜ ᱟᱹᱛᱩ ᱦᱚᱲ ᱠᱚ ᱵᱚᱸᱜᱟᱜᱼᱟ ᱱᱚᱰᱮ? ᱱᱚᱰᱮ ᱱᱚᱣᱟ ᱟᱹᱛᱩ ᱨᱮᱱ ᱥᱟᱹᱢᱩᱪᱟ ᱦᱚᱲ ᱨᱮᱱ ᱵᱚᱞᱮ᱾ ᱟᱪᱪᱷᱟ, ᱟᱪᱪᱷᱟ᱾ ᱟᱪᱪᱷᱟ, ᱯᱩᱨᱟᱹ, ᱟᱞᱮ ᱥᱮᱫ ᱫᱚ ᱪᱮᱫ ᱞᱮᱠᱟ ᱛᱟᱦᱮᱱᱟ? ᱯᱩᱨᱟᱹ ᱟᱹᱛᱩ, ᱢᱤᱫᱴᱟᱝ ᱫᱷᱚᱨᱚ ᱟᱹᱛᱩ ᱠᱟᱱᱟ, ᱢᱤᱫᱴᱟᱝ ᱡᱟᱦᱮᱨ᱾ ᱚᱱᱠᱟ᱾ ᱚᱱᱠᱟ ᱜᱮ ᱱᱚᱣᱟ ᱦᱚᱸ᱾ ᱱᱚᱣᱟ ᱦᱚᱸ, ᱟᱪᱪᱷᱟ᱾ ᱢᱤᱫᱴᱮᱡ ᱟᱹᱛᱩ ᱨᱮ ᱢᱤᱫᱴᱮᱱ ᱡᱟᱦᱮᱨ ᱠᱟᱱᱟ᱾ ᱟᱪᱪᱷᱟ᱾ ᱟᱫᱚ ᱥᱤᱢ ᱠᱚᱫᱚ ᱩᱴᱷᱟᱹᱣ ᱠᱟᱛᱮ ᱞᱮ ᱟᱹᱜᱩ ᱠᱚᱣᱟ᱾ ᱳᱠᱮ᱾ ᱟᱨ ᱞᱮ ᱵᱚᱸᱜᱟ ᱠᱚᱣᱟ ᱚᱱᱟ ᱵᱟᱦᱟ ᱡᱚᱠᱷᱟᱡ᱾ ᱴᱷᱤᱠ ᱜᱮᱭᱟ, ᱴᱷᱤᱠ ᱜᱮᱭᱟ᱾